ᱚᱠᱚᱭ ᱫᱚ ᱢᱚᱴᱚᱨ ᱪᱮᱛᱟᱱ, ᱚᱠᱚᱭ ᱫᱚ ᱴᱳᱴᱳ ᱪᱮᱛᱟᱱ, ᱚᱠᱚᱭ ᱫᱚ ᱥᱟᱭᱠᱮᱞ ᱪᱮᱛᱟᱱ, ᱚᱠᱚᱭ ᱫᱚ ᱴᱨᱮᱱ ᱪᱮᱛᱟᱱ, ᱚᱠᱚᱭ ᱫᱚ ᱡᱟᱦᱟᱡᱽ ᱪᱮᱛᱟᱱ᱾ ᱜᱟᱛᱮ ᱠᱚ, ᱤᱧ ᱫᱚ ᱢᱤᱱᱟᱹᱧᱟ ᱴᱳᱴᱳ ᱪᱮᱛᱟᱱ᱾ ᱴᱳᱴᱳ ᱪᱮᱛᱟᱱ ᱨᱮ ᱢᱤᱱᱟᱹᱧᱟ, ᱟᱫᱚ ᱥᱮᱭ ᱢᱚᱡᱟ ᱵᱚᱞᱮᱧ ᱪᱟᱞᱟᱜ ᱠᱟᱱᱟ᱾ ᱟᱨ ᱵᱟᱢᱯᱟᱨ ᱧᱮᱞ ᱠᱟᱛᱮ ᱜᱮ ᱤᱫᱤᱭᱮᱫ ᱠᱟᱱᱟ, ᱟᱨ ᱤᱧ ᱦᱚᱸᱧ ᱧᱮᱞ ᱧᱟᱢᱮᱫ ᱠᱟᱱᱟ᱾ ᱟᱭᱢᱟ ᱜᱟᱹᱰᱤ ᱨᱮᱢ ᱫᱮᱡᱚᱜᱼᱟ, ᱪᱮᱫ ᱦᱚᱸ ᱵᱟᱢ ᱧᱮᱞ ᱧᱟᱢᱟ᱾ ᱟᱨ ᱤᱧ ᱫᱚ ᱱᱚᱰᱮ ᱛᱮ ᱛᱩᱲᱤ ᱵᱟᱜᱟᱱ ᱵᱚᱞᱛᱮ ᱛᱩᱲᱤ ᱵᱟᱦᱟ ᱡᱚᱛᱚᱧ ᱧᱮᱞᱮᱫ ᱠᱟᱱᱟ᱾ ᱟᱨ ᱥᱟᱢᱟᱝ ᱨᱮᱦᱚᱸ ᱵᱟᱹᱱᱩᱜᱼᱟ ᱠᱟᱸᱪ ᱠᱚᱦᱚᱸ, ᱛᱚ ᱟᱹᱰᱤ ᱢᱚᱡᱽ, ᱵᱚᱞᱮ ᱢᱚᱡᱽ ᱜᱮ ᱧᱮᱞᱚᱜ ᱠᱟᱱᱟ ᱥᱟᱢᱟᱝ ᱨᱮᱭᱟᱜ, ᱢᱚᱡᱽ ᱜᱮ ᱧᱮᱞᱚᱜ ᱠᱟᱱᱟ ᱥᱟᱢᱟᱝ ᱥᱮᱫ, ᱟᱨ ᱢᱚᱡᱽ ᱜᱮ ᱧᱮᱞᱚᱜ ᱠᱟᱱᱟ ᱛᱟᱭᱚᱢ ᱥᱮᱫ᱾ ᱥᱟᱱᱟᱢ ᱜᱟᱛᱮ ᱠᱚ, ᱧᱮᱞ ᱦᱚᱪᱚᱭᱮᱫ ᱵᱚᱱᱟᱹᱧ, ᱧᱮᱞ ᱧᱟᱢ ᱫᱟᱯᱮ, ᱦᱚᱨ ᱰᱟᱦᱟᱨ ᱯᱮ ᱧᱮᱞ ᱧᱟᱢ ᱫᱟ, ᱡᱚᱛᱚ ᱯᱮ ᱧᱮᱞ ᱧᱟᱢᱮᱫ ᱠᱟᱱᱟ᱾ ᱟᱫᱚ ᱱᱟᱦᱟᱜ ᱱᱚᱰᱮ ᱛᱷᱚᱲᱟ ᱠᱟᱛᱷᱟᱧ ᱞᱟᱹᱭ ᱟᱯᱮᱭᱟ᱾ ᱴᱳᱴᱳ ᱵᱟᱞᱟ ᱢᱟ ᱵᱟᱢᱯᱟᱨᱮ ᱧᱮᱞᱮᱫ ᱠᱟᱱ ᱜᱮ, ᱟᱞᱮ ᱯᱮᱥᱮᱧᱡᱟᱨ ᱦᱚᱸᱞᱮ ᱧᱮᱞᱮᱫ ᱠᱟᱱ ᱜᱮᱭᱟ, ᱟᱨ ᱞᱟᱦᱟ ᱨᱮᱱ ᱦᱚᱲ ᱠᱚᱦᱚᱸ ᱞᱮ ᱧᱮᱞ ᱧᱟᱢᱮᱫ ᱠᱚ ᱜᱮᱭᱟ, ᱡᱚᱛᱚ ᱞᱮ ᱧᱮᱞ ᱧᱟᱢᱮᱫ ᱠᱚᱣᱟ᱾ ᱟᱫᱚ ᱴᱳᱴᱳ ᱨᱮ ᱵᱚᱞᱮᱢ ᱫᱮᱡ ᱞᱮᱱᱠᱷᱟᱱ ᱡᱚᱛᱚ ᱦᱚᱲ ᱟᱢ ᱦᱚᱸᱢ ᱧᱮᱞ ᱧᱟᱢ ᱠᱚᱣᱟ, ᱟᱨ ᱟᱢ ᱦᱚᱸ ᱡᱚᱛᱚ ᱦᱚᱲ ᱠᱚ ᱧᱮᱞ ᱧᱟᱢ ᱢᱮᱭᱟ ᱡᱮ ᱚᱠᱚᱭ ᱪᱮᱠᱟ ᱪᱟᱞᱟᱜ ᱠᱟᱱᱟ ᱴᱳᱴᱳ ᱛᱮᱫᱚ᱾ ᱟᱫᱚ ᱜᱟᱛᱮ ᱠᱚ, ᱯᱮᱲᱟ ᱠᱚ, ᱧᱮᱞᱮᱫ ᱠᱟᱱᱟ ᱵᱚᱱ, ᱟᱨ ᱫᱟᱲᱮᱭᱟᱜ ᱠᱷᱟᱱ ᱵᱚᱱ ᱧᱟᱯᱟᱢᱚᱜ ᱵᱚᱱ ᱠᱩᱨᱩᱢᱩᱴᱩᱭᱟ, ᱫᱟᱲᱮᱭᱟᱜ ᱠᱷᱟᱱ ᱵᱚᱱ ᱧᱟᱯᱟᱢᱚᱜ ᱵᱚᱱ ᱠᱩᱨᱩᱢᱩᱴᱩᱭᱟ᱾ ᱦᱚᱨ ᱰᱟᱦᱟᱨ ᱛᱮᱱ ᱦᱚᱲ ᱦᱚᱸᱧ ᱧᱮᱞ ᱧᱟᱢ ᱦᱚᱪᱚᱭᱮᱫ ᱵᱚᱱᱟ, ᱛᱚ ᱚᱱᱟ ᱞᱮᱠᱟᱛᱮᱧ ᱢᱮᱛᱟ ᱯᱮ ᱠᱟᱱᱟ᱾ ᱢᱟ ᱛᱚᱵᱮ ᱡᱚᱛᱚ ᱜᱟᱛᱮ ᱠᱚ, ᱵᱟᱭ ᱵᱟᱭ᱾